ᱜᱮ ᱜᱟᱛᱮ ᱠᱚ, ᱛᱚ ᱟᱹᱰᱤ ᱫᱤᱱ ᱯᱚᱨ ᱱᱤᱭᱟᱹ ᱠᱮᱢᱮᱨᱟ ᱥᱩᱨ ᱨᱤᱧ ᱦᱮᱡ ᱟᱠᱟᱱᱟ᱾ ᱛᱚ ᱧᱮᱞᱮᱫ ᱯᱮ ᱡᱳᱥ ᱠᱮ 7 ᱜᱤᱧ ᱦᱮᱡ ᱟᱠᱟᱱᱟ᱾ ᱛᱚ ᱤᱧ ᱡᱟᱥᱴ 6 ᱫᱤᱱ ᱤᱧ ᱜᱮᱯ ᱞᱮᱜᱼᱟ᱾ ᱛᱚ 6 ᱫᱤᱱ ᱜᱮᱯ ᱠᱷᱟᱹᱛᱤᱨ ᱛᱮ ᱤᱧ ᱵᱷᱤᱰᱤᱭᱳ ᱠᱚ ᱵᱟᱝ ᱟᱯᱞᱳᱰ ᱫᱟᱲᱮ ᱠᱟᱹᱫᱟᱹᱧ᱾ ᱛᱚᱵᱮ ᱠᱳᱥᱤᱥ ᱱᱤᱭᱟᱹ ᱯᱚᱨ ᱠᱷᱚᱱᱟᱜ ᱤᱧ ᱨᱮᱜᱩᱞᱟᱨ ᱤᱧ ᱢᱮᱱᱴᱮᱱᱟ, ᱨᱮᱜᱩᱞᱟᱨᱤᱴᱤ ᱢᱮᱱᱴᱮᱱ ᱟᱨ ᱟᱯᱮ ᱠᱚ ᱞᱟᱹᱜᱤᱫ ᱵᱷᱟᱜᱮ ᱵᱷᱟᱜᱮ ᱠᱚᱱᱴᱮᱱᱴ ᱮᱢ ᱨᱮᱱᱟᱜ ᱤᱧ ᱠᱳᱥᱤᱥᱟ᱾ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱧᱮᱞ ᱯᱮ ᱟᱹᱰᱤ ᱦᱚᱲᱟᱜ ᱜᱮ ᱱᱚᱝᱠᱟ ᱤᱧᱟᱹᱜ ᱥᱟᱵ ᱢᱮ ᱡᱮ ᱤᱧ ᱱᱤᱭᱟᱹ ᱠᱚᱫᱤᱱ ᱵᱷᱤᱰᱤᱭᱳ ᱵᱟᱝ ᱟᱯᱞᱳᱰ ᱫᱟᱲᱮ ᱠᱟᱹᱫᱟᱹᱧ, ᱪᱮᱫᱟᱜ ᱚᱞ ᱥᱟᱱᱛᱟᱲᱤ ᱴᱤᱯᱥ ᱨᱮ ᱪᱮᱫᱟᱜ ᱵᱷᱤᱰᱤᱭᱳ ᱵᱟᱝ ᱟᱯᱞᱳᱰ ᱫᱟᱲᱮ ᱠᱟᱹᱫᱟᱹᱧ, ᱱᱤᱥᱪᱚᱭ ᱯᱨᱚᱵᱞᱮᱢ ᱛᱟᱦᱮᱸ ᱠᱟᱱ ᱛᱤᱧᱟᱹ᱾ ᱚᱱᱠᱟ ᱜᱮ ᱯᱨᱚᱛᱛᱮᱠᱴᱤ ᱦᱚᱲ ᱡᱮ ᱯᱨᱚᱛᱛᱮᱠ ᱫᱤᱱ ᱴᱟᱭᱤᱢ ᱧᱟᱢᱟᱭ ᱚᱱᱠᱟ ᱫᱚ ᱵᱟᱝᱟ, ᱮᱵᱷᱨᱤᱰᱮ ᱡᱮ ᱴᱟᱭᱤᱢ ᱧᱟᱢᱟᱭ ᱚᱱᱠᱟ ᱦᱚᱸᱛᱚ ᱵᱟᱝᱟ᱾ ᱛᱚ ᱜᱟᱛᱮ ᱠᱚ ᱧᱮᱞ ᱯᱮ, ᱡᱷᱚᱛᱚ ᱦᱚᱲᱟᱜ ᱞᱟᱭᱤᱯᱷ ᱨᱮᱜᱮ ᱯᱨᱚᱵᱞᱮᱢ ᱦᱩᱭᱩᱜ ᱜᱮᱭᱟ ᱟᱨ ᱦᱮᱱᱟᱜ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ ᱜᱟᱛᱮ ᱠᱚ, ᱤᱧ ᱱᱚᱝᱠᱟ ᱠᱟᱛᱷᱟ ᱞᱟᱹᱭ ᱦᱚᱪᱚ ᱫᱚ ᱯᱨᱚᱵᱞᱮᱢ ᱢᱮᱱᱟᱜᱼᱟ᱾ ᱛᱚ ᱤᱧᱟᱹᱜ ᱱᱚᱝᱠᱟ ᱯᱨᱚᱵᱞᱮᱢ ᱦᱩᱭ ᱞᱮᱱᱟ, ᱤᱱᱟᱹ ᱠᱷᱟᱹᱛᱤᱨ ᱤᱧ ᱵᱷᱤᱰᱤᱭᱳ ᱠᱚ ᱵᱟᱝ ᱟᱯᱞᱳᱰ ᱫᱟᱲᱮ ᱠᱟᱹᱫᱟᱹᱧ᱾ ᱛᱚᱵᱮ ᱠᱳᱥᱤᱥ ᱱᱤᱭᱟᱹ ᱚᱞ ᱥᱟᱱᱛᱟᱲᱤ ᱴᱤᱯᱥ ᱪᱮᱱᱮᱞ ᱛᱚ ᱨᱮᱜᱩᱞᱟᱨ ᱯᱟᱨ ᱰᱮ ᱢᱤᱫᱴᱮᱱ ᱠᱟᱛᱮ ᱵᱷᱤᱰᱤᱭᱳ ᱟᱯᱞᱳᱰ ᱨᱮᱱᱟᱜ᱾ ᱛᱚ ᱜᱟᱛᱮ ᱠᱚ, ᱤᱧ ᱯᱩᱨᱟᱹ ᱡᱳᱥ ᱮᱱᱟᱨᱡᱤ ᱠᱮ ᱥᱟᱛᱷ ᱤᱧ ᱞᱟᱹᱭ ᱟᱯᱮ ᱠᱟᱱᱟ᱾ ᱛᱚ ᱜᱟᱛᱮ ᱠᱚ, ᱟᱯᱮ ᱡᱟᱦᱟᱸᱭ ᱠᱚᱱᱴᱤᱱᱤᱭᱩ ᱵᱷᱤᱰᱤᱭᱳ ᱵᱟᱯᱮ ᱟᱯᱞᱳᱰ ᱫᱟᱲᱮᱭᱟᱜ ᱜᱮᱭᱟ, ᱛᱚ ᱵᱟᱯᱮ ᱟᱯᱞᱳᱰ ᱫᱟᱲᱮᱭᱟᱜ ᱜᱮᱭᱟ ᱯᱮ, ᱤᱧ ᱞᱟᱹᱭ ᱟᱯᱮ ᱠᱟᱹᱱᱟᱹᱧ, ᱤᱧ ᱜᱮᱨᱮᱱᱴᱤ ᱮᱢᱟ ᱯᱮ ᱠᱟᱹᱱᱟᱹᱧ, ᱟᱯᱮ ᱡᱩᱫᱤ ᱢᱚᱱᱮ ᱨᱮ ᱡᱳᱥ ᱛᱟᱦᱮᱱ ᱛᱟᱯᱮ ᱥᱮ, ᱟᱯᱮ ᱨᱮᱜᱩᱞᱟᱨ ᱢᱤᱫᱴᱮᱱ ᱠᱟᱛᱮ ᱨᱮᱦᱚᱸ ᱵᱷᱤᱰᱤᱭᱳ ᱛᱮᱭᱟᱨ ᱟᱯᱮ, ᱢᱤᱫᱴᱮᱱ ᱠᱟᱛᱮ ᱵᱷᱤᱰᱤᱭᱳ ᱛᱮᱭᱟᱨ ᱠᱟᱛᱮ ᱵᱷᱤᱰᱤᱭᱳ ᱟᱯᱞᱳᱰ ᱟᱯᱮ, ᱛᱚᱵᱮ ᱧᱮᱞ ᱤᱧᱟᱹᱜ ᱢᱚᱱᱮ ᱨᱮᱦᱚᱸ ᱱᱚᱝᱠᱟ ᱜᱮ ᱡᱳᱥ ᱢᱮᱱᱟᱜᱼᱟ᱾ ᱛᱚ ᱢᱤᱫᱴᱮᱱ ᱠᱟᱛᱮ ᱵᱷᱤᱰᱤᱭᱳ ᱚᱞ ᱥᱟᱱᱛᱟᱲᱤ ᱴᱮᱠ ᱪᱮᱱᱮᱞ ᱨᱮ ᱢᱤᱫᱴᱮᱱ ᱠᱟᱛᱮ ᱵᱷᱤᱰᱤᱭᱳ ᱛᱮᱭᱟᱨ ᱨᱮᱱᱟᱜ ᱠᱳᱥᱤᱥ ᱦᱚᱸ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱱᱤᱭᱟᱹ ᱵᱷᱤᱰᱤᱭᱳ ᱡᱟᱥᱴ ᱢᱳᱴᱤᱵᱷᱮᱥᱚᱱ ᱞᱟᱹᱜᱤᱫ ᱤᱧ ᱵᱮᱱᱟᱣ ᱮᱫᱟ᱾ ᱛᱚ ᱜᱟᱛᱮ ᱠᱚ ᱧᱮᱞ ᱯᱮ, ᱤᱧ ᱟᱯᱮ ᱢᱳᱴᱤᱵᱷᱮᱥᱚᱱ ᱤᱧ ᱮᱢᱟ ᱯᱮ ᱠᱟᱱᱟ, ᱞᱟᱹᱭ ᱫᱟᱲᱮᱭᱟᱜ ᱯᱮ᱾ ᱛᱚ ᱤᱧ ᱱᱤᱛᱚᱜ ᱤᱧ ᱡᱟᱦᱟᱸ ᱯᱨᱚᱵᱞᱮᱢ ᱨᱮ ᱧᱩᱨ ᱮᱱᱟ, ᱚᱱᱠᱟ ᱟᱯᱮ ᱚᱱᱠᱟ ᱯᱨᱚᱵᱞᱮᱢ ᱨᱮ ᱵᱟᱝ ᱧᱩᱨᱩᱜ ᱢᱟ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱤᱧᱟᱹᱜ ᱯᱨᱚᱵᱞᱮᱢ ᱥᱮ ᱟᱹᱰᱤ ᱜᱟᱱ ᱯᱨᱚᱵᱞᱮᱢ ᱛᱟᱦᱮᱸ ᱠᱟᱱᱟ, ᱤᱱᱟᱹ ᱠᱷᱟᱹᱛᱤᱨ ᱛᱮ ᱤᱧ ᱵᱷᱤᱰᱤᱭᱳ ᱵᱟᱝ ᱟᱯᱞᱳᱰ ᱫᱟᱲᱮᱭᱟᱫᱟᱹᱧ᱾ ᱛᱚᱵᱮ ᱤᱧ ᱡᱟᱦᱟᱸ ᱯᱨᱚᱵᱞᱮᱢ ᱛᱟᱦᱮᱸ ᱠᱟᱱᱟ, ᱤᱧ ᱴᱟᱭᱤᱢ ᱮᱢ ᱨᱮᱦᱚᱸ ᱦᱚᱭᱛᱳ 1-2 ᱜᱷᱚᱱᱴᱟ ᱴᱟᱭᱤᱢ ᱮᱢ ᱨᱮᱦᱚᱸ ᱵᱷᱤᱰᱤᱭᱳ ᱛᱮᱭᱟᱨ ᱴᱟᱭᱤᱢ ᱮᱢ ᱞᱮᱠᱷᱟᱱ ᱜᱮ ᱤᱧ ᱛᱳᱭᱨᱤ ᱫᱟᱲᱮ ᱠᱮᱭᱟ᱾ ᱛᱚᱵᱮ ᱤᱧ ᱵᱟᱝ ᱠᱳᱥᱤᱥ ᱟᱠᱟᱫᱟᱹᱧ ᱟᱨ ᱤᱱᱟᱹ ᱠᱷᱟᱹᱛᱤᱨ ᱛᱮ ᱵᱟᱝ ᱜᱤᱧ ᱫᱟᱲᱮ ᱠᱟᱫᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱤᱧ ᱞᱮᱠᱟ ᱟᱯᱮ ᱚᱱᱠᱟ ᱵᱟᱝ ᱠᱚᱨᱟᱣ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱤᱧ ᱥᱟᱵ ᱢᱮ ᱴᱟᱭᱤᱢ ᱛᱟᱦᱮᱸ ᱛᱩᱞᱩᱡ ᱦᱚᱸ ᱵᱷᱤᱰᱤᱭᱳ ᱵᱟᱝ ᱠᱚᱨᱟᱣ ᱟᱠᱟᱫᱟᱹᱧ᱾ ᱤᱧ ᱤᱪᱪᱷᱟᱹ ᱠᱟᱛᱮ ᱦᱩᱭᱩᱜ, ᱢᱳᱴᱤᱵᱷᱮᱥᱚᱱ ᱟᱫ ᱰᱤᱢᱳᱴᱤᱵᱷᱮᱴ ᱞᱮᱱᱟ ᱥᱮ ᱡᱟᱦᱟᱸ ᱠᱟᱛᱮ ᱦᱩᱭᱩᱜ, ᱤᱧ ᱵᱷᱤᱰᱤᱭᱳ ᱵᱟᱝ ᱟᱯᱞᱳᱰ ᱟᱠᱟᱫᱟᱹᱧ᱾ ᱛᱚᱵᱮ ᱱᱚᱝᱠᱟ ᱫᱚ ᱟᱯᱮ ᱵᱟᱝ ᱠᱚᱨᱟᱣ ᱯᱮ᱾ ᱪᱮᱫᱟᱜ ᱤᱧ ᱞᱟᱹᱭ ᱟᱯᱮ ᱠᱟᱱᱟ, ᱤᱧ ᱜᱮ ᱤᱧ ᱟᱯᱮᱧ ᱞᱟᱹᱭ ᱟᱯᱮ ᱠᱟᱱᱟ, ᱟᱯᱮ ᱡᱟᱦᱟᱸᱭ ᱡᱩᱫᱤ ᱤᱭᱩᱴᱤᱭᱩᱵ ᱨᱮ ᱠᱟᱹᱢᱤ ᱠᱟᱱᱟ ᱯᱮ, ᱛᱚᱵᱮ ᱟᱯᱮ ᱵᱷᱤᱰᱤᱭᱳ ᱨᱮ ᱡᱩᱫᱤ ᱵᱷᱤᱭᱩᱡᱽ ᱠᱚ ᱵᱟᱝ ᱦᱤᱡᱩᱜ ᱠᱟᱱ ᱨᱮᱦᱚᱸ ᱠᱚ, ᱮᱱ ᱨᱮᱦᱚᱸ ᱟᱯᱮ ᱠᱚᱱᱴᱤᱱᱤᱭᱩ ᱠᱚᱨᱟᱣ ᱤᱫᱤ ᱯᱮ, ᱠᱚᱱᱴᱤᱱᱤᱭᱩ ᱱᱚᱰᱮ ᱞᱟᱜᱟ ᱠᱚᱜ ᱯᱮ᱾ ᱧᱮᱞ ᱯᱮ, ᱡᱟᱦᱟᱸ ᱨᱮᱜᱮ ᱟᱢ ᱡᱩᱫᱤ ᱵᱟᱝ ᱞᱟᱜᱟ ᱛᱟᱦᱮᱱᱟᱢ ᱥᱮ, ᱱᱚᱣᱟ ᱨᱮ ᱥᱟᱠᱥᱮᱥ ᱵᱟᱝ ᱦᱤᱡᱩᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱡᱟᱦᱟᱸ ᱠᱟᱹᱢᱤ ᱫᱟᱯᱮ ᱚᱱᱟ ᱠᱚᱱᱴᱤᱱᱤᱭᱩ ᱠᱟᱹᱢᱤ ᱤᱫᱤ ᱯᱮ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ ᱜᱟᱛᱮ ᱠᱚ, ᱟᱯᱮ ᱰᱤᱢᱳᱴᱤᱵᱷᱮᱴ ᱵᱟᱝ ᱰᱤᱢᱳᱴᱤᱵᱷᱮᱴᱚᱜ ᱟᱯᱮ, ᱟᱯᱮ ᱠᱚᱱᱴᱤᱱᱤᱭᱩ ᱠᱟᱹᱢᱤ ᱤᱫᱤ ᱯᱮ, ᱧᱮᱞ ᱟᱯᱮ ᱚᱵᱚᱥᱥᱳᱭ ᱥᱟᱠᱥᱮᱥ ᱯᱮ ᱧᱟᱢᱟ ᱯᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱡᱟᱥᱴ ᱢᱳᱴᱤᱵᱷᱮᱥᱚᱱ ᱞᱟᱹᱜᱤᱫ ᱤᱧ ᱵᱮᱱᱟᱣ ᱠᱟᱫᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱤᱧ ᱤᱭᱩᱴᱤᱭᱩᱵ ᱨᱮ ᱡᱟᱥᱴ 6 ᱰᱮ ᱡᱮ ᱵᱷᱤᱰᱤᱭᱳ ᱵᱟᱝ ᱟᱯᱞᱳᱰ ᱟᱠᱟᱫᱟᱹᱧ, ᱚᱱᱟ ᱠᱷᱟᱹᱛᱤᱨ ᱛᱮ ᱢᱚᱱᱮ ᱨᱮ ᱫᱩᱠ ᱵᱟᱹᱪᱩᱜ ᱛᱤᱧᱟ᱾ ᱛᱚᱵᱮ ᱧᱮᱞ ᱯᱮ, ᱤᱧ 6 ᱰᱮ ᱡᱮ ᱵᱟᱝ, ᱢᱟᱱᱮ ᱟᱯᱞᱳᱰ ᱫᱟᱲᱮ ᱠᱟᱫᱟᱹᱧ, ᱡᱩᱱ᱾ 6 ᱫᱤᱱ ᱵᱷᱟᱵᱟ ᱠᱟᱫᱟ ᱡᱮ ᱚᱠᱟ ᱚᱠᱟ ᱠᱚᱱᱴᱮᱱᱴ ᱠᱚ ᱟᱯᱞᱳᱰ ᱞᱮᱠᱷᱟᱱ ᱵᱷᱟᱜᱤᱜᱼᱟ, ᱛᱚ ᱥᱮᱭ ᱥᱮᱭ ᱠᱚᱱᱴᱮᱱᱴ ᱟᱯᱮ ᱞᱟᱹᱜᱤᱫ ᱤᱧ ᱟᱹᱜᱩᱭᱟ᱾ ᱛᱚ ᱟᱥᱚᱜ ᱠᱟᱱᱟ ᱟᱯᱮ ᱤᱧᱟᱹᱜ ᱱᱤᱭᱟᱹ ᱵᱷᱤᱰᱤᱭᱳ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟ ᱠᱚᱧ ᱞᱟᱹᱭ ᱟᱯᱮ ᱠᱟᱱᱟ᱾ ᱛᱚ ᱜᱟᱛᱮ ᱠᱚ, ᱚᱱᱟ ᱠᱷᱟᱹᱛᱤᱨ ᱛᱮ ᱤᱧ ᱞᱟᱹᱭ ᱟᱯᱮ ᱠᱟᱱᱟ ᱡᱮ ᱟᱯᱮ ᱥᱮᱭ ᱥᱮᱭ ᱠᱚᱱᱴᱮᱱᱴ ᱟᱹᱜᱩᱭ ᱯᱮ᱾ ᱟᱨ ᱤᱧ ᱤᱧᱟᱹᱜ ᱠᱚᱱᱴᱮᱱᱴ ᱪᱮᱫ ᱞᱮᱠᱟ ᱜᱮᱭᱟ ᱤᱧ ᱵᱟᱝ ᱞᱟᱹᱭ ᱫᱟᱲᱮᱭᱟᱜ ᱠᱟᱱᱟ, ᱛᱚ ᱤᱧᱟᱹᱜ ᱠᱚᱱᱴᱮᱱᱴ ᱟᱹᱰᱤ ᱦᱚᱲ ᱞᱟᱹᱜᱤᱫ ᱧᱮᱞ ᱢᱮ, ᱤᱧᱟᱹᱜ ᱠᱚᱱᱴᱮᱱᱴ ᱡᱟᱦᱟᱸ ᱵᱷᱤᱰᱤᱭᱳ ᱠᱚ ᱛᱮᱭᱟᱨ ᱦᱩᱭᱩᱜ ᱜᱮᱭᱟ, ᱚᱱᱟ ᱠᱚᱱᱴᱮᱱᱴ ᱠᱚ ᱟᱭᱢᱟ ᱦᱚᱲ ᱵᱟᱠᱚ ᱧᱮᱞ ᱜᱮᱭᱟ ᱠᱚ, ᱛᱚᱵᱮ ᱟᱨᱚ ᱟᱭᱢᱟ ᱦᱚᱲ ᱦᱮᱱᱟᱜ ᱠᱚᱣᱟ ᱧᱮᱞ ᱜᱮᱭᱟ ᱠᱚ, ᱡᱟᱦᱟᱸᱭ ᱚᱞᱨᱮᱰᱤ ᱢᱟᱱᱮ ᱥᱮᱬᱟ ᱨᱮᱱᱟᱜ, ᱡᱟᱦᱟᱸᱭ ᱥᱟᱵ ᱢᱮ ᱥᱮᱬᱟ ᱨᱮᱱᱟᱜ ᱵᱷᱤᱰᱤᱭᱳ ᱧᱮᱞᱟᱭ, ᱛᱚ ᱥᱮᱬᱟ ᱨᱮᱱᱟᱜ ᱵᱷᱤᱰᱤᱭᱳ ᱧᱮᱞ ᱞᱮᱠᱷᱟᱱᱮ ᱛᱚ ᱴᱮᱠ ᱠᱮᱴᱟᱜᱚᱨᱤ ᱨᱮᱱᱟᱜ ᱜᱮ ᱟᱵᱚᱣᱟᱜ ᱦᱤᱱᱫᱤ ᱤᱝᱞᱤᱥ ᱠᱤ ᱟᱞᱟᱫᱟ ᱞᱮᱝᱜᱩᱭᱮᱡᱽ ᱨᱮᱱᱟᱜ ᱵᱷᱤᱰᱤᱭᱳ ᱧᱮᱞᱟᱭ᱾ ᱛᱚ ᱟᱵᱚᱣᱟᱜ ᱡᱟᱦᱟᱸ ᱥᱟᱱᱛᱟᱞᱤ ᱴᱮᱠ ᱛᱮ ᱵᱮᱱᱟᱣ ᱫᱟᱵᱚ ᱵᱷᱤᱰᱤᱭᱳ, ᱚᱱᱟ ᱞᱮᱝᱜᱩᱭᱮᱡᱽ ᱛᱮ ᱵᱷᱤᱰᱤᱭᱳ ᱠᱚ ᱠᱷᱟᱹᱴᱤ ᱠᱚᱢ ᱦᱚᱲ ᱜᱮ ᱧᱮᱞ ᱜᱮᱭᱟ ᱠᱚ, ᱢᱟᱱᱮ ᱵᱮᱥᱤ ᱦᱚᱲ ᱵᱟᱠᱚ ᱧᱮᱞᱟ ᱠᱚ᱾ ᱪᱮᱫᱟᱜ ᱜᱟᱛᱮ ᱠᱚ ᱞᱟᱹᱭ ᱢᱮᱥᱮ? ᱧᱮᱞ ᱢᱮ, ᱟᱵᱚ ᱥᱮᱭ ᱥᱮᱭ ᱠᱚᱱᱴᱮᱱᱴ ᱵᱟᱵᱚ ᱟᱯᱞᱳᱰ ᱫᱟᱲᱮᱭᱟᱜ ᱠᱟᱱᱟ, ᱡᱟᱦᱟᱸᱭ ᱜᱮ ᱥᱟᱱᱛᱟᱞᱤ ᱴᱮᱠᱱᱤᱠᱮᱞ ᱵᱚᱭᱦᱟ ᱥᱟᱶ ᱥᱴᱟᱨᱴ ᱠᱟᱛᱮ ᱥᱮ ᱢᱟᱱᱰᱤ ᱫᱟ ᱥᱮ ᱟᱨᱚ ᱥᱟᱱᱛᱟᱞᱤ ᱴᱤᱪ ᱜᱩᱨᱩ ᱥᱮ ᱴᱟᱭᱢᱚᱱ ᱫᱟ ᱥᱮ ᱡᱟᱦᱟᱸᱭᱟᱜ ᱟᱢ ᱡᱩᱫᱤ ᱵᱷᱤᱰᱤᱭᱳ ᱜᱮᱢ ᱧᱮᱞᱟ, ᱧᱮᱞ ᱢᱮ ᱟᱵᱚᱣᱟᱜ ᱥᱮᱭ ᱥᱮᱭ ᱵᱷᱤᱰᱤᱭᱳ ᱨᱮ ᱢᱟᱱᱮ ᱵᱷᱤᱭᱩ ᱵᱟᱹᱪᱩᱜᱼᱟ᱾ ᱪᱮᱫᱟᱜ ᱵᱟᱹᱪᱩᱜᱼᱟ? ᱧᱮᱞ ᱢᱮ, 2020 ᱡᱟᱢᱟᱱᱟ ᱨᱮ ᱤᱧ ᱵᱟᱲᱟᱭᱟ ᱟᱭᱢᱟ ᱤᱭᱩᱴᱩᱵᱽ ᱠᱨᱤᱭᱮᱴᱟᱨ ᱦᱮᱡ ᱟᱠᱟᱱᱟ ᱠᱚ, ᱟᱭᱢᱟ ᱤᱭᱩᱴᱩᱵᱟᱨ ᱦᱮᱡ ᱟᱠᱟᱱᱟ ᱠᱚ, ᱟᱨ ᱵᱷᱤᱭᱩᱣᱟᱨ ᱥᱟᱵᱥᱠᱨᱟᱭᱵᱟᱨ ᱠᱚᱦᱚᱸ ᱰᱷᱮᱨ ᱟᱠᱟᱱᱟ ᱠᱚ᱾ ᱛᱚᱵᱮ ᱡᱟ ᱢᱟᱱᱮ ᱯᱩᱭᱞᱩ ᱠᱷᱚᱱᱟᱜ ᱢᱟᱱᱮ ᱯᱷᱟᱥᱴ ᱯᱷᱟᱥᱴ ᱫᱤᱱ ᱨᱮ ᱡᱚᱠᱷᱚᱱ ᱤᱭᱩᱴᱩᱵᱽ ᱢᱟᱱᱮ 2020 ᱥᱟᱞ ᱠᱷᱚᱱᱟᱜ ᱢᱟᱲᱟᱝ ᱥᱮ ᱦᱟᱱᱛᱮ ᱨᱮ ᱡᱩᱫᱤ ᱧᱮᱞᱟᱢ, 3-4 ᱵᱚᱪᱷᱚᱨ ᱢᱟᱲᱟᱝ ᱡᱩᱫᱤ ᱧᱮᱞᱟᱢ, ᱩᱱᱟᱹᱜ ᱚᱱᱠᱟ ᱫᱚ ᱠᱨᱤᱭᱮᱴᱟᱨ ᱥᱮ ᱚᱱᱠᱟᱱ ᱫᱚ ᱤᱭᱩᱴᱩᱵᱟᱨ ᱥᱮ ᱚᱱᱠᱟᱱ ᱫᱚ ᱵᱷᱤᱭᱩᱣᱟᱨᱥ ᱥᱮ ᱥᱟᱵᱥᱠᱨᱟᱭᱵᱟᱨ ᱱᱚᱝᱠᱟ ᱫᱚ ᱵᱟᱠᱚ ᱛᱟᱦᱮᱸ ᱠᱟᱱᱟ ᱠᱚ᱾ ᱱᱤᱛᱚᱜ ᱢᱟᱲᱟᱝ ᱡᱮᱢᱚᱱ ᱦᱮᱡ ᱟᱠᱟᱱᱟ, ᱥᱢᱟᱨᱴ ᱠᱟᱱᱟ ᱦᱚᱲ ᱠᱚ, ᱛᱚ ᱵᱩᱡᱽ ᱫᱟᱲᱮᱭᱟᱜ ᱠᱟᱱᱟ ᱯᱮ᱾ ᱛᱚ ᱵᱷᱤᱭᱩᱣᱟᱨ ᱥᱟᱵᱥᱠᱨᱟᱭᱵᱟᱨ ᱧᱮᱞ ᱢᱮ, ᱡᱮᱨᱚᱠᱚᱢ ᱤᱭᱩᱴᱩᱵᱽ ᱨᱮ ᱥᱟᱵ ᱢᱮ ᱠᱨᱤᱭᱮᱴᱟᱨ ᱠᱚ ᱦᱮᱡ ᱟᱠᱟᱱᱟ ᱠᱚ, ᱱᱚᱝᱠᱟ ᱜᱮ ᱵᱷᱤᱭᱩᱣᱟᱨ ᱥᱟᱵᱥᱠᱨᱟᱭᱵᱟᱨ ᱠᱚ ᱦᱮᱡ ᱟᱠᱟᱱᱟ ᱠᱚ, ᱛᱚᱵᱮ ᱟᱠᱚ ᱥᱟᱹᱦᱤ ᱥᱟᱹᱦᱤ ᱠᱚᱱᱴᱮᱱᱴ ᱵᱟᱠᱚ ᱧᱟᱢᱮᱫ ᱠᱚ, ᱟᱨ ᱤᱱᱟᱹ ᱠᱷᱟᱹᱛᱤᱨ ᱟᱵᱚᱣᱟᱜ ᱵᱷᱤᱰᱤᱭᱳ ᱨᱮ ᱨᱮᱝᱠ ᱵᱟᱝ ᱨᱟᱠᱟᱵ ᱠᱟᱱᱟ᱾ ᱥᱟᱵ ᱢᱮ ᱡᱟᱦᱟᱸᱭ ᱟᱵᱚᱣᱟᱜ ᱴᱮᱠ ᱠᱮᱴᱟᱜᱚᱨᱤ ᱨᱮᱱᱟᱜ ᱪᱮᱱᱮᱞ ᱱᱤᱛᱚᱜ ᱵᱟᱭ ᱧᱮᱞᱮᱫᱼᱟ, ᱛᱚᱵᱮ ᱤᱧ ᱜᱮᱨᱮᱱᱴᱤ ᱮᱢᱟᱭ ᱠᱟᱹᱱᱟᱹᱧ, ᱩᱱᱤ ᱡᱟᱦᱟᱸᱭ ᱦᱚᱲ ᱵᱟᱭ ᱧᱮᱞᱮᱫᱼᱟ ᱥᱮ ᱱᱤᱛᱚᱜ ᱟᱵᱚ ᱥᱟᱵ ᱢᱮ ᱡᱟᱦᱟᱸ ᱠᱚᱱᱴᱮᱱᱴ ᱜᱮ ᱵᱤᱱᱟᱹ ᱢᱟᱭᱤᱠ ᱛᱮ ᱡᱮ ᱤᱧ ᱵᱷᱤᱰᱤᱭᱳ ᱠᱚᱨᱟᱣ ᱮᱫᱟ ᱥᱮ ᱟᱯᱮ ᱡᱟᱦᱟᱸᱭ ᱠᱚᱨᱟᱣ ᱫᱟᱯᱮ ᱢᱟᱭᱤᱠ ᱟᱛᱮ ᱡᱟᱦᱟᱸᱭ ᱠᱚᱨᱟᱣ ᱫᱟᱯᱮ ᱩᱱᱠᱩ ᱢᱟ ᱠᱚᱱᱴᱮᱱᱴ ᱥᱟᱹᱦᱤ ᱢᱟᱱᱮ ᱥᱟᱣᱩᱱᱰ ᱴᱟᱜ ᱥᱟᱣᱩᱱᱰ ᱠᱳᱣᱟᱞᱤᱴᱤ ᱵᱷᱟᱜᱤᱜᱼᱟ᱾ ᱛᱚ ᱤᱧ ᱤᱧᱟᱹᱜ ᱡᱟᱦᱟᱸ ᱢᱟᱭᱤᱠ ᱠᱳᱣᱟᱞᱤᱴᱤ ᱵᱟᱹᱪᱩᱜ ᱛᱤᱧᱟᱹ, ᱢᱟᱭᱤᱠ ᱵᱟᱹᱪᱩᱜ ᱛᱤᱧᱟᱹ, ᱛᱚ ᱤᱧ ᱵᱟᱝ ᱟᱥᱚᱜ ᱠᱟᱹᱱᱟᱹᱧ ᱡᱮ ᱤᱧᱟᱹᱜ ᱵᱟᱝ ᱛᱟᱦᱮᱱᱟ, ᱤᱧ ᱚᱵᱚᱥᱥᱳᱭ ᱯᱩᱭᱥᱟᱹ ᱧᱟᱢ ᱞᱮᱠᱷᱟᱱ ᱤᱧ ᱠᱤᱨᱤᱧᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱱᱤᱛᱚᱜ ᱡᱟᱦᱟᱸ ᱥᱟᱵ ᱢᱮ ᱡᱟᱦᱟᱸᱭ ᱵᱷᱤᱰᱤᱭᱳ ᱵᱟᱭ ᱧᱮᱞᱮᱫᱼᱟ, ᱛᱚ ᱩᱱᱤ ᱦᱚᱸ ᱱᱚᱣᱟ ᱴᱮᱠ ᱠᱮᱴᱟᱜᱚᱨᱤ ᱧᱮᱞ ᱦᱩᱭᱩᱜ ᱛᱟᱭᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ᱾ ᱥᱟᱵ ᱢᱮ ᱱᱤᱛᱚᱜ ᱡᱟᱦᱟᱸᱭ ᱟᱡ ᱞᱟᱹᱭ ᱫᱟ ᱤᱧᱟᱹᱜ ᱫᱚ ᱠᱳᱱᱳ ᱯᱨᱚᱵᱞᱮᱢ, ᱤᱧ ᱫᱚ ᱡᱷᱚᱛᱚ ᱠᱤᱪᱷᱩᱧ ᱥᱮᱬᱟ ᱟᱠᱟᱫᱟ, ᱛᱚ ᱤᱧ ᱫᱚ ᱡᱟᱥᱴ ᱦᱤᱱᱫᱤ, ᱵᱟᱝᱞᱟ ᱠᱤ ᱡᱟᱦᱟᱸ ᱟᱫᱟᱨᱥ ᱞᱮᱝᱜᱩᱭᱮᱡᱽ ᱦᱮᱱᱟᱜ, ᱚᱱᱟ ᱞᱮᱝᱜᱩᱭᱮᱡᱽ ᱤᱧ ᱧᱮᱞ ᱠᱟᱛᱮ ᱚᱱᱟ ᱵᱷᱤᱰᱤᱭᱳ ᱜᱤᱧ ᱥᱮᱬᱟᱭ ᱜᱮᱭᱟ᱾ ᱛᱚ ᱱᱤᱭᱟᱹ ᱞᱮᱝᱜᱩᱭᱮᱡᱽ ᱟᱨ ᱧᱮᱞ ᱠᱟᱛᱮ ᱪᱮᱫ ᱦᱩᱭᱩᱜᱼᱟ? ᱛᱚᱵᱮ ᱥᱟᱱᱛᱟᱲᱤ ᱞᱮᱝᱜᱩᱭᱮᱡᱽ ᱛᱮ ᱤᱧ ᱞᱟᱹᱭ ᱡᱟᱱᱟᱢ ᱟᱲᱟᱝ ᱡᱟᱦᱟᱸᱭ ᱡᱟᱦᱟᱸ ᱡᱟᱱᱟᱢ ᱟᱲᱟᱝ ᱛᱮ ᱞᱮᱝᱜᱩᱭᱮᱡᱽ ᱛᱮ ᱟᱵᱚ ᱵᱷᱤᱰᱤᱭᱳ ᱠᱚ ᱛᱮᱭᱟᱨᱮᱫ ᱯᱮ, ᱟᱯᱮ ᱱᱚᱝᱠᱟ ᱜᱮ ᱠᱚᱱᱴᱤᱱᱤᱭᱩ ᱠᱚᱨᱟᱣ ᱯᱮ᱾ ᱧᱮᱞ ᱯᱮ, ᱱᱤᱛᱚᱜ ᱦᱚᱭᱛᱳ ᱟᱢᱟᱜ ᱫᱤᱱ ᱠᱷᱟᱨᱟᱯ ᱪᱟᱞᱟᱜ ᱠᱟᱱ ᱛᱟᱢᱟ, ᱱᱤᱛᱚᱜ ᱦᱚᱭᱛᱳ ᱟᱢᱟᱜ ᱫᱤᱱ ᱥᱟᱹᱦᱤ ᱵᱟᱝ ᱪᱟᱞᱟᱜ ᱠᱟᱱᱟ, ᱛᱚ ᱜᱟᱛᱮ ᱠᱚ ᱧᱮᱞ ᱯᱮ, ᱢᱤᱫᱴᱮᱱ ᱟᱥᱟ ᱵᱷᱚᱨᱥᱟ ᱢᱚᱱᱮ ᱨᱮ ᱫᱚᱦᱚ ᱠᱟᱜ ᱯᱮ᱾ ᱛᱚ ᱱᱤᱛᱚᱜ ᱫᱤᱱ ᱡᱮ ᱵᱟᱝ ᱵᱷᱟᱹᱜᱤ ᱵᱟᱝ ᱪᱟᱞᱟᱜ ᱠᱟᱱ ᱛᱟᱢᱟ, ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ, ᱚᱱᱟ ᱫᱚ ᱚᱠᱟ ᱨᱮᱦᱚᱸ ᱚᱞ ᱵᱟᱹᱪᱩᱜᱼᱟ᱾ ᱱᱤᱛᱚᱜ ᱦᱚᱭᱛᱳ ᱫᱤᱱ ᱠᱷᱟᱨᱟᱯ ᱪᱟᱞᱟᱜ ᱠᱟᱱ ᱛᱟᱢᱟ, ᱤᱧ ᱦᱚᱸᱧ ᱵᱟᱲᱟᱭᱟ ᱱᱤᱛᱚᱜ ᱫᱤᱱ ᱠᱷᱟᱨᱟᱯ ᱪᱟᱞᱟᱜ ᱠᱟᱱ ᱛᱟᱢᱟ, ᱛᱚᱵᱮ ᱱᱚᱝᱠᱟ ᱡᱮ ᱠᱚᱱᱴᱤᱱᱤᱭᱩ ᱪᱟᱞᱟᱜᱼᱟ ᱚᱱᱟ ᱦᱚᱸ ᱵᱟᱝᱟ᱾ ᱛᱚᱵᱮ ᱧᱮᱞ ᱯᱮ, ᱟᱯᱮ ᱚᱵᱚᱥᱥᱳᱭ ᱟᱯᱮ ᱠᱚᱱᱴᱤᱱᱤᱭᱩ ᱠᱟᱹᱢᱤ ᱯᱮ, ᱧᱮᱞ ᱯᱮ ᱥᱮᱭ ᱥᱮᱭ ᱠᱚᱱᱴᱮᱱᱴ ᱮᱢᱟ ᱯᱮ᱾ ᱥᱟᱵ ᱢᱮ ᱟᱢᱟᱜ ᱵᱷᱤᱰᱤᱭᱳ ᱨᱮ ᱱᱤᱛᱚᱜ ᱤᱧᱟᱹᱜ, ᱥᱟᱵ ᱢᱮ ᱤᱧᱟᱹᱜ ᱵᱷᱤᱰᱤᱭᱳ ᱨᱮ ᱵᱷᱤᱭᱩᱡᱽ ᱜᱮ ᱵᱟᱝ ᱦᱤᱡᱩᱜ ᱜᱮ, ᱤᱧ ᱵᱟᱲᱟᱭᱟᱹᱧ ᱤᱧᱟᱹᱜ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱜᱮ, ᱛᱚᱵᱮ ᱡᱟᱦᱟᱸᱭ ᱥᱟᱱᱛᱟᱲᱤ ᱴᱮᱠᱱᱤᱠᱮᱞ ᱵᱷᱟᱭ, ᱩᱱᱤ 14,000 ᱠᱷᱚᱱ ᱡᱟᱹᱥᱛᱤ ᱥᱟᱵᱥᱠᱨᱟᱭᱵᱟᱨ ᱢᱮᱱᱟᱜ ᱠᱚ ᱛᱟᱭᱟ, ᱠᱤ ᱢᱟᱱᱰᱤ ᱫᱟ, ᱩᱱᱤ ᱦᱚᱸ ᱥᱟᱵᱥᱠᱨᱟᱭᱵ ᱢᱚᱴᱟᱢᱩᱴᱤ ᱜᱮᱱ ᱠᱟᱜ ᱠᱚᱣᱟᱭ, ᱥᱮ ᱥᱟᱱᱛᱟᱲᱤ ᱴᱤᱪ ᱜᱩᱨᱩ, ᱥᱮ ᱟᱨᱚ ᱢᱤᱫᱴᱤᱡ ᱚᱞ ᱥᱟᱱᱛᱟᱲᱤ ᱴᱤᱯᱥ ᱪᱮᱱᱮᱞ ᱢᱮᱱᱟᱜᱼᱟ, ᱩᱱᱤ ᱦᱚᱸ ᱥᱟᱱᱛᱟᱲᱤ ᱯᱨᱟᱭ 2000 ᱠᱷᱚᱱ ᱡᱟᱹᱥᱛᱤ ᱥᱟᱵᱥᱠᱨᱟᱭᱵᱟᱨ ᱠᱚ ᱢᱮᱱᱟᱜ ᱠᱚᱛᱟᱭᱟ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭᱫᱟ᱾ ᱛᱚ ᱧᱮᱞ ᱯᱮ, ᱟᱠᱚᱣᱟᱜ ᱪᱮᱱᱮᱞ ᱨᱮᱦᱚᱸ ᱱᱚᱝᱠᱟ ᱜᱮ ᱥᱟᱵᱥᱠᱨᱟᱭᱵᱟᱨ ᱠᱚ ᱡᱟᱹᱥᱛᱤ ᱜᱮᱭᱟ ᱠᱚ, ᱮᱱ ᱨᱮᱦᱚᱸ ᱢᱟᱱᱮ ᱪᱮᱫ ᱤᱧ ᱞᱟᱹᱭᱟ, ᱥᱟᱵᱥᱠᱨᱟᱭᱵᱟᱨ ᱚᱱᱩᱡᱟᱭᱤ ᱢᱟᱱᱮ ᱵᱷᱤᱰᱤᱭᱳ ᱨᱮ ᱵᱷᱤᱭᱩᱡᱽ ᱵᱟᱠᱚ ᱦᱤᱡᱩᱜ ᱠᱟᱱᱟ᱾ ᱪᱮᱫᱟᱜ ᱵᱟᱠᱚ ᱦᱤᱡᱩᱜ ᱠᱟᱱᱟ ᱠᱚ, ᱚᱱᱟ ᱫᱚ ᱤᱧ ᱵᱟᱝ ᱞᱟᱹᱭ ᱫᱟᱲᱮᱭᱟᱜ ᱠᱟᱱᱟ᱾ ᱛᱚᱵᱮ ᱤᱧ ᱦᱚᱭᱛᱳ ᱟᱠᱚ ᱚᱱᱠᱟᱱᱟᱜ ᱵᱷᱟᱵᱽᱛᱮ ᱦᱚᱭᱛᱳ ᱵᱟᱠᱚ ᱦᱤᱡᱩᱜ ᱠᱟᱱᱟ᱾ ᱥᱟᱵ ᱢᱮ ᱡᱟᱦᱟᱸ ᱢᱤᱫᱴᱮᱱ ᱵᱷᱤᱰᱤᱭᱳᱧ ᱛᱮᱭᱟᱨᱟ, ᱡᱟᱦᱟᱸ ᱵᱷᱤᱰᱤᱭᱳ ᱦᱚᱭᱛᱳ ᱵᱷᱟᱭᱨᱟᱞ ᱮᱱᱟ, ᱚᱱᱟ ᱵᱷᱤᱰᱤᱭᱳ ᱧᱮᱞ ᱠᱟᱛᱮ ᱤᱧ ᱦᱚᱭᱛᱳ ᱥᱟᱵᱥᱠᱨᱟᱭᱤᱵ ᱞᱮᱭᱟ ᱠᱚ, ᱠᱤᱱᱛᱩ ᱚᱱᱟ ᱵᱷᱤᱰᱤᱭᱳ ᱦᱚᱭᱛᱳ ᱚᱱᱠᱟᱱ ᱴᱟᱭᱤᱯ ᱨᱮ ᱵᱷᱤᱰᱤᱭᱳ ᱵᱟᱝ ᱟᱯᱞᱳᱰ ᱫᱟᱲᱮᱭᱟᱜ ᱠᱟᱱᱟ, ᱟᱨ ᱚᱱᱟ ᱠᱷᱟᱹᱛᱤᱨ ᱛᱮ ᱵᱷᱤᱰᱤᱭᱳ ᱠᱚ ᱢᱟᱱᱮ ᱵᱟᱠᱚ ᱧᱮᱞᱮᱫ ᱛᱤᱧᱟ ᱠᱚ᱾ ᱛᱚ ᱜᱟᱛᱮ ᱠᱚ ᱧᱮᱞ ᱯᱮ, ᱱᱤᱛᱚᱜ ᱦᱚᱭᱛᱳ ᱥᱟᱵ ᱢᱮ ᱴᱮᱠ ᱠᱮᱴᱟᱜᱚᱨᱤ ᱨᱮᱱᱟᱜ ᱪᱮᱱᱮᱞ ᱤᱧ ᱞᱟᱲᱟ ᱠᱟᱫᱟ, ᱛᱚ ᱴᱮᱠ ᱠᱮᱴᱟᱜᱚᱨᱤ ᱨᱮᱱᱟᱜ ᱪᱮᱱᱮᱞ ᱞᱟᱲᱟ ᱠᱟᱛᱮ ᱥᱟᱵ ᱢᱮ ᱴᱮᱠ ᱠᱮᱴᱟᱜᱚᱨᱤ ᱨᱮᱱᱟᱜ ᱜᱮ ᱵᱷᱤᱰᱤᱭᱳ ᱜᱤᱧ ᱟᱯᱞᱳᱰ ᱮᱫᱟ, ᱛᱚ ᱚᱱᱟ ᱵᱷᱤᱰᱤᱭᱳ ᱜᱮ ᱵᱟᱝ ᱨᱮᱝᱠᱚᱜ ᱠᱟᱱᱟ᱾ ᱛᱚᱵᱮ ᱧᱮᱞ ᱯᱮ, ᱢᱤᱫ ᱦᱚᱭᱛᱳ ᱱᱤᱛᱚᱜ ᱥᱟᱵ ᱢᱮ ᱥᱟᱱᱛᱟᱞᱤ ᱴᱮᱠᱱᱤᱠᱮᱞ ᱵᱚᱭ, ᱩᱱᱤ ᱥᱟᱵᱥᱠᱨᱟᱭᱵᱟᱨ ᱛᱤᱱᱟᱹᱜ ᱥᱚᱝᱠᱷᱟ, ᱩᱱᱤᱭᱟᱜ ᱥᱟᱵᱥᱠᱨᱟᱭᱵᱟᱨ ᱥᱚᱝᱠᱷᱟ 15,000 ᱠᱷᱚᱱ ᱡᱟᱹᱥᱛᱤ ᱢᱮᱱᱟᱜ ᱠᱟᱛᱟᱭᱟ᱾ ᱛᱚ ᱟᱯᱮ ᱵᱩᱡᱽ ᱫᱟᱲᱮᱭᱟᱜ ᱠᱟᱱᱟ ᱯᱮ, ᱥᱟᱵᱥᱠᱨᱟᱭᱵᱟᱨ ᱚᱱᱩᱡᱟᱭᱤ ᱫᱚ ᱟᱭᱟᱜ ᱵᱷᱤᱰᱤᱭᱳ ᱨᱮ ᱩᱱᱟᱹᱜ ᱠᱚ ᱵᱷᱤᱭᱩᱡᱽ ᱦᱚᱸ ᱵᱟᱹᱪᱩᱜ ᱠᱚᱣᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱡ ᱡᱟᱦᱟᱸ ᱵᱷᱤᱰᱤᱭᱳ ᱠᱚ ᱠᱚᱱᱴᱮᱱᱴ ᱠᱚ ᱟᱯᱞᱳᱰ ᱜᱮᱭᱟᱭ, ᱟᱡ ᱠᱚᱱᱴᱮᱱᱴ ᱠᱚ ᱥᱮᱭ ᱥᱮ ᱠᱚᱱᱴᱮᱱᱴ ᱟᱯᱞᱳᱰ ᱜᱮᱭᱟᱭ, ᱮᱱ ᱨᱮᱦᱚᱸ ᱵᱷᱤᱰᱤᱭᱳ ᱨᱮ ᱢᱟᱱᱮ ᱪᱮᱫ ᱤᱧ ᱞᱟᱹᱭᱟ, ᱢᱟᱱᱮ ᱚᱱᱟ ᱠᱚ ᱵᱷᱤᱰᱤᱭᱳ ᱨᱮ ᱵᱷᱤᱭᱩᱡᱽ ᱜᱮ ᱵᱟᱹᱪᱩᱜ ᱠᱚᱣᱟ᱾ ᱟᱡ ᱡᱳᱨ ᱧᱮᱞᱟᱢ 200, 300, 400 ᱱᱚᱝᱠᱟ ᱡᱟᱥᱴ ᱵᱷᱤᱭᱩᱡᱽ ᱦᱤᱡᱩᱜ ᱠᱟᱱᱟ᱾ ᱛᱚᱵᱮ ᱤᱱᱠᱟᱹ ᱢᱚᱱᱤᱴᱟᱭᱡᱮᱥᱚᱱ ᱚᱱ ᱨᱮᱦᱚᱸ ᱪᱤᱠᱟᱹ ᱠᱟᱱᱟ, ᱛᱚᱵᱮ ᱢᱟᱱᱮ ᱥᱟᱵᱥᱠᱨᱟᱭᱵᱟᱨ ᱚᱱᱩᱡᱟᱭᱤ ᱵᱷᱤᱭᱩᱣᱟᱨᱥ ᱵᱟᱠᱚ ᱦᱤᱡᱩᱜ ᱠᱟᱱᱟ᱾ ᱤᱧ ᱪᱮᱫᱟᱜ ᱤᱧ ᱵᱟᱝ ᱵᱩᱡᱽ ᱫᱟᱲᱮᱭᱟᱜ ᱠᱟᱱᱟ᱾ ᱛᱚ ᱟᱨ ᱢᱤᱫᱴᱮᱱ ᱪᱮᱱᱮᱞ ᱢᱮᱱᱟᱜᱼᱟ, ᱡᱟᱥᱴ ᱵᱟᱱᱟᱢ ᱨᱟᱦᱟ ᱯᱨᱚᱰᱟᱠᱥᱚᱱ ᱥᱮ ᱪᱮᱫ ᱠᱟᱱ ᱢᱤᱫᱴᱮᱱ ᱤᱭᱩᱴᱩᱵᱽ ᱪᱮᱱᱮᱞ, ᱩᱱᱤᱭᱟᱜ ᱨᱮᱦᱚᱸ ᱥᱮᱢ ᱵᱮᱯᱟᱨ᱾ ᱪᱮᱫᱟᱜ ᱤᱧ ᱞᱟᱹᱭᱫᱟ, ᱧᱮᱞ ᱯᱮ, ᱟᱡ ᱡᱟᱦᱟᱸ ᱠᱚᱱᱴᱮᱱᱴ ᱠᱚ ᱟᱯᱞᱳᱰ ᱜᱮᱭᱟ, ᱥᱮᱭ ᱥᱮᱭ ᱠᱚᱱᱴᱮᱱᱴ ᱟᱯᱞᱳᱰ ᱜᱮᱭᱟ᱾ ᱤᱧ ᱟᱭᱟᱜ ᱯᱨᱟᱭ ᱯᱨᱚᱛᱛᱮᱠᱴᱤ ᱵᱷᱤᱰᱤᱭᱳ ᱧᱮᱞ ᱜᱮᱭᱟ, ᱵᱟᱱᱟᱢ ᱨᱟᱦᱟ ᱯᱨᱚᱰᱟᱠᱥᱚᱱ ᱤᱭᱩᱴᱩᱵᱽ ᱪᱮᱱᱮᱞ ᱟᱜ ᱵᱷᱤᱰᱤᱭᱳᱧ ᱧᱮᱞ ᱜᱮᱭᱟ᱾ ᱛᱚ ᱩᱱᱤᱭᱟᱜ ᱵᱷᱤᱰᱤᱭᱳ ᱨᱮᱦᱚᱸ ᱥᱮᱭ ᱥᱮᱭ ᱠᱚᱱᱴᱮᱱᱴ ᱜᱮ ᱟᱯᱞᱳᱰ ᱜᱮᱭᱟ, ᱥᱮ ᱥᱮᱬᱟ ᱥᱮᱬᱟ ᱨᱮᱱᱟᱜ ᱢᱚᱱᱤᱴᱟᱭᱡᱮᱥᱚᱱ ᱰᱤᱡᱮᱵᱚᱞ ᱠᱷᱚᱱᱟᱜ ᱪᱮᱠᱟ ᱠᱟᱛᱮ ᱤᱱᱮᱵᱚᱞ ᱟᱠᱚ, ᱠᱤᱝᱵᱟ ᱤᱭᱩᱴᱩᱵᱽ, ᱩᱱᱤ ᱦᱚᱸ ᱤᱭᱩᱴᱩᱵᱽ ᱨᱮᱱᱟᱜ ᱴᱤᱯᱥ ᱜᱮ ᱮᱢᱟᱭ᱾ ᱠᱤᱱᱛᱩ ᱯᱩᱭᱞᱩ ᱯᱩᱭᱞᱩ ᱩᱱᱤ ᱤᱭᱩᱴᱩᱵᱽ ᱴᱤᱯᱥ ᱵᱟᱭ ᱮᱢᱟ, ᱯᱩᱭᱞᱩ ᱯᱩᱭᱞᱩ ᱡᱟᱥᱴ ᱮᱱᱴᱟᱨᱴᱮᱱᱢᱮᱱᱴ ᱯᱷᱟᱱᱤ ᱞᱮᱠᱟ ᱵᱷᱤᱰᱤᱭᱳ ᱟᱯᱞᱳᱰ ᱠᱟᱜᱼᱟᱭ, ᱛᱚ ᱢᱤᱭᱩᱡᱤᱠ ᱮᱞᱵᱟᱢ ᱴᱟᱭᱤᱯ ᱨᱮᱱᱟᱜ ᱵᱷᱤᱰᱤᱭᱳ ᱟᱯᱞᱳᱰ ᱠᱟᱜᱼᱟᱭ᱾ ᱛᱚᱵᱮ ᱱᱮᱛᱟᱨ ᱫᱚ ᱢᱟᱱᱮ ᱴᱮᱠᱱᱤᱠᱮᱞ, ᱢᱟᱱᱮ ᱟᱵᱚᱣᱟᱜ ᱴᱮᱠᱱᱤᱠᱮᱞ ᱡᱮᱨᱚᱠᱚᱢ ᱵᱷᱤᱰᱤᱭᱳ ᱟᱯᱞᱳᱰ ᱜᱮᱭᱟ ᱵᱚ, ᱚᱱᱠᱟ ᱵᱷᱤᱰᱤᱭᱳ ᱟᱯᱞᱳᱰ ᱜᱮᱭᱟ᱾ ᱛᱚᱵᱮ ᱚᱱᱟ ᱟᱭᱟᱜ ᱵᱷᱤᱰᱤᱭᱳ ᱨᱮ ᱧᱮᱞ ᱟᱯᱮ, ᱢᱟᱱᱮ ᱵᱟᱱᱟ ᱵᱟᱨᱦᱟ ᱯᱨᱚᱰᱟᱠᱥᱚᱱ ᱤᱭᱩᱴᱩᱵᱽ ᱪᱮᱱᱮᱞᱟᱜ ᱟᱡ ᱡᱟᱦᱟᱸ ᱵᱷᱤᱰᱤᱭᱳ ᱠᱚ ᱟᱯᱞᱳᱰ ᱜᱮᱭᱟᱭ, ᱛᱚᱵᱮ ᱟᱭᱟᱜ ᱢᱟᱱᱮ ᱵᱷᱤᱰᱤᱭᱳ ᱟᱭᱟᱜ ᱦᱚᱸ ᱥᱟᱵᱥᱠᱨᱟᱭᱵᱟᱨ ᱞᱩᱠᱩ ᱠᱟᱜ ᱠᱚᱣᱟ, ᱛᱚᱵᱮ ᱩᱱᱠᱩ ᱛᱩᱞᱩᱡ ᱦᱚᱸ ᱪᱤᱠᱟᱹ ᱠᱟᱱᱟ, ᱢᱟᱱᱮ ᱥᱟᱵᱥᱠᱨᱟᱭᱵᱟᱨ ᱚᱱᱩᱡᱟᱭᱤ ᱛᱮ ᱚᱱᱠᱟ ᱵᱷᱤᱭᱩᱣᱟᱨᱥ ᱵᱟᱹᱪᱩᱜ ᱠᱚᱣᱟ᱾ ᱪᱮᱫᱟᱜ ᱵᱟᱹᱪᱩᱜ ᱠᱚᱣᱟ ᱚᱱᱟ ᱫᱚ ᱵᱟᱝ ᱞᱟᱹᱭ ᱫᱟᱲᱮᱭᱟᱜ ᱠᱟᱱᱟ᱾ ᱛᱚᱵᱮ ᱧᱮᱞ ᱯᱮ, ᱤᱭᱩᱴᱩᱵᱽ ᱨᱮᱱᱟᱜ ᱡᱟᱦᱟᱸ ᱜᱮ ᱨᱩᱞᱥ ᱟᱯᱰᱮᱴ, ᱟᱵᱚᱣᱟᱜ ᱡᱟᱦᱟᱸ ᱚᱞ ᱥᱟᱱᱛᱟᱞᱤ ᱴᱤᱯᱥ ᱥᱮ ᱢᱟᱱᱮ ᱴᱮᱠᱱᱤᱠᱮᱞ ᱵᱚᱭᱟ ᱥᱮ ᱚᱱᱟ ᱴᱤᱪ ᱜᱩᱨᱩ ᱥᱮ ᱚᱱᱠᱟ ᱟᱹᱰᱤᱜᱟᱱ ᱢᱟᱱᱮ ᱴᱮᱠᱱᱤᱠᱮᱞ ᱪᱮᱱᱮᱞ ᱢᱮᱱᱟᱜᱼᱟ᱾ ᱛᱚ ᱴᱮᱠᱱᱤᱠᱮᱞ ᱥᱟᱵ ᱢᱮ 2020 ᱡᱟᱢᱟᱱᱟ ᱢᱟᱲᱟᱝ ᱨᱮ ᱚᱱᱠᱟ ᱩᱱᱟᱹᱜ ᱫᱚ ᱴᱮᱠᱱᱤᱠᱮᱞ ᱪᱮᱱᱮᱞ ᱵᱟᱝ ᱛᱟᱦᱮᱸ ᱠᱟᱱᱟ᱾ ᱛᱚᱵᱮ ᱧᱮᱞ ᱢᱮ, ᱢᱟᱲᱟᱝ ᱡᱮᱢᱚᱱ ᱦᱮᱡ ᱯᱚᱨ 2020, 20 ᱥᱟᱞ ᱨᱮ ᱦᱮᱡ ᱯᱚᱨ ᱟᱹᱰᱤ ᱜᱟᱱ ᱜᱮ ᱴᱮᱠᱱᱤᱠᱮᱞ ᱪᱮᱱᱮᱞ ᱞᱟᱲᱟ ᱠᱟᱱᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱟᱯᱮ ᱠᱟᱱᱟ᱾ ᱛᱚ ᱤᱧ ᱧᱮᱞ ᱢᱮ, ᱤᱧ ᱱᱤᱛᱚᱜ ᱵᱷᱤᱰᱤᱭᱳ ᱵᱟᱝ ᱟᱯᱞᱳᱰ ᱫᱟᱲᱮ ᱞᱮᱱ ᱪᱮᱫ ᱠᱷᱟᱹᱛᱤᱨ ᱛᱮ ᱤᱧᱟᱹᱜ ᱯᱨᱚᱵᱞᱮᱢ ᱛᱟᱦᱮᱸ ᱠᱟᱱᱟ᱾ ᱱᱚᱝᱠᱟ ᱜᱮ ᱤᱧᱟᱹᱜ ᱡᱮ ᱯᱨᱚᱵᱞᱮᱢ ᱦᱮᱱᱟᱜᱼᱟ ᱱᱚᱝᱠᱟ ᱫᱚ ᱵᱟᱝ, ᱚᱱᱠᱟ ᱤᱧ ᱞᱮᱠᱟ ᱜᱮ ᱟᱨᱚ ᱟᱭᱢᱟ ᱦᱚᱲ ᱥᱮ ᱟᱭᱢᱟ ᱤᱭᱩᱴᱩᱵᱟᱨ ᱥᱮ ᱟᱭᱢᱟ ᱟᱨᱚ ᱦᱚᱲᱟᱜ ᱦᱚᱸ, ᱟᱭᱢᱟ ᱦᱚᱲᱟᱜ ᱜᱮ ᱚᱱᱠᱟ ᱯᱨᱚᱵᱞᱮᱢ ᱫᱚ ᱦᱩᱭᱩᱜ ᱜᱮᱭᱟ᱾ ᱛᱚ ᱤᱧᱟᱹᱜ ᱜᱮ ᱥᱩᱢᱩᱝ ᱯᱨᱚᱵᱞᱮᱢ ᱚᱱᱠᱟ ᱫᱚ ᱵᱟᱝ, ᱯᱨᱚᱵᱞᱮᱢ ᱛᱩᱞᱩᱡ ᱦᱚᱸ ᱵᱷᱤᱰᱤᱭᱳ ᱟᱯᱞᱳᱰ ᱨᱮᱱᱟᱜ ᱠᱳᱥᱤᱥ ᱟᱯᱮ᱾ ᱪᱮᱫᱟᱜ ᱤᱧ ᱞᱟᱹᱭ ᱠᱟᱱᱟ, ᱟᱯᱮ ᱡᱩᱫᱤ ᱤᱭᱩᱴᱩᱵᱽ ᱨᱮ ᱠᱟᱹᱢᱤ ᱠᱟᱱᱟ ᱯᱮ ᱥᱮ ᱟᱯᱮ ᱡᱩᱫᱤ ᱪᱮᱱᱮᱞ ᱜᱨᱳ ᱥᱟᱱᱟᱭᱮᱫ ᱯᱮᱭᱟ ᱥᱮ, ᱛᱟᱦᱚᱞᱮ ᱟᱯᱮ ᱠᱚᱱᱴᱤᱱᱤᱭᱩ ᱠᱟᱹᱢᱤ ᱯᱮ, ᱠᱚᱱᱴᱤᱱᱤᱭᱩ ᱠᱟᱹᱢᱤ ᱨᱮᱱᱟᱜ ᱡᱚᱵᱟᱵ ᱜᱮ ᱵᱟᱹᱪᱩᱜᱼᱟ᱾ ᱤᱧ ᱛᱚ ᱜᱮᱨᱮᱱᱴᱤ ᱯᱮ ᱠᱟᱱᱟ, ᱟᱯᱮ ᱠᱚᱱᱴᱤᱱᱤᱭᱩ ᱡᱩᱫᱤ 1 ᱢᱟᱥ, 2 ᱢᱟᱥ, 3 ᱢᱟᱥ ᱠᱟᱹᱢᱤ ᱥᱮ ᱵᱟᱝ ᱨᱮᱦᱚᱸ ᱡᱩᱫᱤ 1 ᱵᱚᱪᱷᱚᱨ ᱠᱚᱱᱴᱤᱱᱤᱭᱩ ᱠᱟᱹᱢᱤᱭᱟᱯᱮ, ᱧᱮᱞ ᱢᱮ 1 ᱵᱚᱪᱷᱚᱨ ᱢᱚᱫᱽᱫᱷᱮ ᱚᱵᱚᱥᱥᱳᱭ ᱥᱟᱠᱥᱮᱥ ᱯᱮ ᱧᱟᱢᱟ ᱯᱮ᱾ ᱤᱧ ᱯᱩᱨᱟᱹ ᱜᱮᱨᱮᱱᱴᱤ ᱠᱮ ᱥᱟᱛ ᱤᱧ ᱞᱟᱹᱭ ᱮᱫᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱮᱫᱟ᱾ ᱛᱚ ᱧᱮᱞ ᱯᱮ, ᱟᱯᱮ ᱡᱟᱦᱟᱸᱭ ᱟᱯᱮᱭᱟᱜ ᱢᱚᱱᱮᱨᱮ ᱟᱥᱟ ᱵᱷᱚᱨᱥᱟ ᱢᱮᱱᱟᱜᱼᱟ ᱡᱮ ᱤᱭᱩᱴᱩᱵᱽ ᱠᱷᱚᱱᱟᱜ ᱟᱪᱪᱷᱟ ᱠᱷᱟᱥᱟ ᱤᱱᱠᱟᱢ ᱟᱯᱮ, ᱛᱚᱵᱮ ᱩᱱᱠᱩ ᱞᱟᱹᱜᱤᱫ ᱜᱤᱧ ᱞᱟᱹᱭ ᱮᱫᱟ᱾ ᱛᱚᱵᱮ ᱧᱮᱞ ᱯᱮ, ᱟᱯᱮ ᱡᱩᱫᱤ ᱢᱤᱫᱴᱤᱝ ᱢᱟᱱᱮ ᱯᱨᱚᱛᱮᱠ ᱫᱤᱱ ᱡᱩᱫᱤ ᱢᱤᱫᱴᱤᱝ ᱠᱟᱛᱮ ᱵᱷᱤᱰᱤᱭᱳ ᱟᱯᱞᱳᱰ ᱟᱯᱮ ᱥᱮ ᱢᱤᱫᱴᱤᱝ ᱠᱟᱛᱮ ᱵᱟᱝ ᱨᱮᱦᱚᱸ ᱢᱤᱫᱴᱤᱝ ᱟᱯᱮ ᱛᱤᱱᱟᱹᱜ ᱫᱟᱲᱮᱭᱟᱜ ᱯᱮ ᱩᱱᱟᱹᱜ ᱵᱷᱤᱰᱤᱭᱳ ᱛᱳᱭᱨᱤ ᱯᱮ, ᱩᱱᱟᱹᱜ ᱵᱷᱤᱰᱤᱭᱳ ᱟᱯᱞᱳᱰ ᱯᱮ᱾ ᱛᱚᱵᱮ ᱧᱮᱞ ᱢᱮ, ᱟᱵᱚ ᱵᱤᱥᱮᱥ ᱠᱚᱨᱮ ᱟᱢ ᱥᱟᱵ ᱢᱮ ᱴᱮᱠᱱᱤᱠᱮᱞ ᱵᱷᱤᱰᱤᱭᱳᱢ ᱛᱳᱭᱨᱤ ᱮᱫᱟ, ᱛᱚᱵᱮ ᱴᱮᱠᱱᱤᱠᱮᱞ ᱵᱷᱤᱰᱤᱭᱳ ᱫᱚ ᱡᱚᱞᱫᱤ ᱵᱟᱝ ᱜᱨᱳᱜᱼᱟ᱾ ᱪᱮᱫᱟᱜ ᱞᱟᱹᱭ ᱢᱮ, ᱟᱢ ᱡᱩᱫᱤ ᱦᱤᱱᱫᱤ ᱛᱮ ᱴᱮᱠᱱᱤᱠᱮᱞ ᱵᱷᱤᱰᱤᱭᱳ ᱛᱮᱭᱟᱨ ᱠᱟᱢ, ᱛᱟᱦᱚᱞᱮ ᱟᱹᱰᱤ ᱞᱚᱜᱚᱱ ᱜᱮ ᱜᱨᱳᱜᱼᱟ᱾ ᱛᱚᱵᱮ ᱟᱵᱚ ᱥᱟᱱᱛᱟᱲᱤ ᱛᱮ ᱡᱮ ᱵᱷᱤᱰᱤᱭᱳ ᱛᱳᱭᱨᱤ ᱫᱟᱢ ᱥᱮ, ᱥᱟᱱᱛᱟᱲᱤ ᱛᱮ ᱜᱨᱳ ᱛᱮ ᱡᱟᱹᱥᱛᱤ ᱛᱷᱚᱲᱟ ᱴᱟᱭᱤᱢᱮ ᱦᱟᱛᱟᱭᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ ᱪᱮᱫᱟᱜ ᱴᱟᱭᱤᱢᱮ ᱦᱟᱛᱟᱭᱟ᱾ ᱧᱮᱞ ᱢᱮ, ᱥᱟᱵ ᱢᱮ ᱟᱢ ᱱᱤᱛᱚᱜ ᱤᱧ ᱵᱷᱟᱥᱚᱱᱮᱫ ᱫᱚ, ᱱᱚᱣᱟ ᱵᱷᱟᱥᱚᱱ ᱚᱠᱚᱭ ᱧᱮᱞᱟᱭ? ᱟᱨ ᱚᱱᱟ ᱦᱩᱭᱱᱟ ᱢᱮᱱ ᱠᱟᱛᱷᱟ᱾ ᱛᱚ ᱜᱟᱛᱮ ᱠᱚ, ᱧᱮᱞ ᱢᱮ, ᱵᱷᱟᱥᱚᱱ ᱫᱚ ᱚᱠᱚᱭ ᱦᱚᱸ ᱵᱟᱭ ᱵᱩᱡᱷᱟᱹᱣᱟ᱾ ᱥᱟᱵ ᱢᱮ ᱤᱧ ᱡᱟᱦᱟᱱ ᱠᱟᱛᱷᱟᱧ ᱞᱟᱹᱭᱫᱟ, ᱚᱱᱟ ᱠᱟᱛᱷᱟ ᱚᱠᱚᱭ ᱟᱸᱡᱚᱢᱟ? ᱫᱷᱩᱨ, ᱩᱱᱤ ᱪᱮᱫ ᱠᱚ ᱯᱷᱟᱞᱛᱩ ᱩᱱᱤ ᱵᱚᱠᱟᱜ ᱠᱟᱱᱟ, ᱚᱱᱟ ᱪᱮᱫ ᱠᱚ ᱞᱟᱹᱭᱫᱟ, ᱚᱱᱟ ᱩᱱᱤᱭᱟᱜ ᱠᱟᱛᱷᱟ ᱪᱮᱫ ᱮᱢ ᱟᱸᱡᱚᱢᱟ? ᱪᱮᱫ ᱦᱚᱸ ᱵᱟᱝ ᱵᱩᱡᱷᱟᱹᱜ ᱠᱟᱱᱟ ᱪᱮᱫ ᱮ ᱞᱟᱹᱭᱫᱟ᱾ ᱛᱚ ᱜᱟᱛᱮ ᱠᱚ, ᱠᱟᱛᱷᱟ ᱦᱩᱭᱩᱜ ᱠᱟᱱᱟ ᱚᱱᱮ ᱚᱱᱠᱟ᱾ ᱠᱤᱱᱛᱩ ᱟᱢ ᱡᱩᱫᱤ ᱚᱱᱟ ᱡᱩᱫᱤ ᱠᱚᱢᱮᱰᱤ ᱵᱷᱤᱰᱤᱭᱳ ᱠᱤᱝᱵᱟ ᱮᱞᱵᱟᱢ ᱴᱟᱭᱤᱯ ᱨᱮᱱᱟᱜ ᱵᱷᱤᱰᱤᱭᱳ ᱥᱩᱴᱟᱢ, ᱛᱟᱦᱚᱞᱮ ᱵᱞᱚᱜ ᱴᱟᱭᱤᱯ ᱨᱮᱱᱟᱜ, ᱚᱱᱟ ᱠᱚᱫᱚ ᱵᱷᱤᱰᱤᱭᱳ ᱧᱮᱞᱟ᱾ ᱠᱤᱱᱛᱩ ᱟᱢ ᱡᱚᱠᱷᱚᱱ ᱥᱮᱬᱟ ᱨᱮᱱᱟᱜ ᱵᱷᱤᱰᱤᱭᱳ ᱥᱮᱴᱟᱢ, ᱢᱟᱱᱮ ᱥᱮᱬᱟ ᱨᱮᱱᱟᱜ ᱵᱷᱤᱰᱤᱭᱳ ᱟᱢ ᱚᱱᱟ ᱵᱷᱤᱰᱤᱭᱳ ᱨᱮᱢ ᱞᱟᱹᱭ ᱟᱠᱚᱣᱟ ᱥᱮ, ᱚᱱᱟ ᱠᱟᱛᱷᱟ ᱫᱚ ᱵᱟᱠᱚ ᱟᱸᱡᱚᱢᱟ᱾ ᱚᱱᱟ ᱫᱚ ᱥᱟᱹᱨᱤ ᱜᱮ, ᱢᱟᱱᱮ ᱚᱠᱟᱴᱟᱜ ᱨᱤᱭᱮᱞ, ᱚᱠᱟᱴᱟᱜ ᱚᱠᱟ ᱠᱚᱨᱟᱣ ᱞᱮᱠᱷᱟᱱ ᱵᱷᱟᱜᱮ ᱦᱩᱭᱩᱜᱼᱟ, ᱚᱠᱟ ᱠᱚᱨᱟᱣ ᱞᱮᱠᱷᱟᱱ ᱵᱟᱝ ᱵᱷᱟᱜᱮ ᱦᱩᱭᱩᱜᱼᱟ, ᱟᱢ ᱡᱩᱫᱤ ᱥᱮᱭ ᱠᱚᱱᱴᱮᱱᱴ ᱮᱢᱟ ᱠᱚᱣᱟᱢ ᱥᱮ, ᱢᱟᱱᱮ ᱵᱷᱟᱜᱮ ᱠᱟᱛᱷᱟ ᱫᱚ ᱥᱮ ᱟᱹᱰᱤ ᱦᱚᱲ ᱵᱟᱠᱚ ᱦᱟᱛᱟᱭᱟᱠᱚ ᱞᱚᱜᱚᱱ ᱠᱚᱱᱥᱮᱯᱴ, ᱢᱟᱱᱮ ᱟᱢ ᱡᱟᱦᱟᱸ ᱵᱷᱟᱜᱮ ᱠᱚᱱᱥᱮᱯᱴ ᱮᱢᱟ ᱠᱚᱢ ᱥᱮ, ᱱᱚᱣᱟ ᱠᱚᱱᱥᱮᱯᱴ ᱫᱚ ᱵᱟᱠᱚ ᱠᱮᱪᱟᱠᱚ᱾ ᱪᱮᱫᱟᱜ ᱞᱟᱹᱭ ᱢᱮᱥᱮ? ᱧᱮᱞ ᱢᱮ, ᱵᱷᱟᱜᱮ ᱠᱚᱱᱴᱮᱱᱴ ᱫᱚ ᱢᱟᱱᱮ ᱦᱚᱴ ᱪᱚᱴ ᱠᱚᱨᱮ ᱫᱚ ᱵᱟᱭ ᱦᱟᱛᱟᱭᱟ᱾ ᱥᱮᱭ ᱥᱮ ᱟᱢᱟᱜ ᱱᱤᱛᱚᱜ ᱥᱟᱵ ᱢᱮ ᱤᱧ ᱱᱤᱭᱟᱹ ᱠᱚᱱᱴᱮᱱᱴ ᱤᱧ ᱱᱤᱛᱚᱜ ᱤᱧ ᱰᱟᱞᱟᱣ ᱠᱟᱜ ᱠᱟᱱᱟ ᱤᱭᱩᱴᱩᱵᱽ ᱨᱮ, ᱱᱤᱭᱟᱹ ᱠᱚᱱᱴᱮᱱᱴ ᱦᱚᱭᱛᱳ ᱱᱤᱛᱚᱜ ᱚᱱᱟ ᱵᱷᱤᱰᱤᱭᱳ ᱫᱚ ᱵᱟᱠᱚ ᱧᱮᱞᱟ ᱠᱚ, ᱧᱮᱞᱟᱢ ᱢᱤᱫ ᱥᱚᱢᱚᱭ ᱡᱚᱠᱷᱚᱱ ᱥᱟᱵᱥᱠᱨᱟᱭᱵᱟᱨ ᱵᱟᱲᱟᱣ ᱵᱟᱲᱟᱣ ᱛᱮ, ᱵᱟᱲᱟᱣ ᱵᱟᱲᱟᱣ ᱛᱮ ᱡᱚᱠᱷᱚᱱ ᱪᱮᱱᱮᱞ ᱨᱮᱱᱟᱜ ᱢᱚᱱᱤᱴᱟᱭᱡᱮᱥᱚᱱ ᱚᱱᱟ ᱥᱮ, ᱛᱟᱨᱯᱚᱨᱮ ᱧᱮᱞᱟᱢ ᱚᱱᱟ ᱡᱟᱦᱟᱸ ᱵᱷᱤᱰᱤᱭᱳ ᱱᱤᱛᱚᱜ 10 ᱵᱷᱤᱭᱩᱡᱽ, 20 ᱵᱷᱤᱭᱩᱡᱽ ᱥᱮ ᱡᱟᱦᱟᱸ ᱛᱤᱱᱟᱹᱜ ᱜᱮ ᱵᱷᱤᱭᱩᱡᱽ ᱦᱤᱡᱩᱜ ᱠᱟᱱᱟ, ᱧᱮᱞᱟᱢ ᱩᱱ ᱥᱚᱢᱚᱭ ᱟᱫᱚ ᱚᱱᱟ ᱵᱷᱤᱰᱤᱭᱳ ᱜᱮ ᱨᱮᱝᱚᱜᱼᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ ᱛᱟᱦᱮᱸ ᱠᱟᱱᱟ᱾